ᱱᱚᱰᱮ ᱵᱚᱱ ᱧᱮᱞᱮᱫ ᱡᱟᱦᱟᱸ, ᱱᱚᱣᱟ ᱫᱚ ᱛᱮᱞᱠᱩᱯᱤ ᱵᱟᱨᱱᱤ ᱜᱷᱟᱴ ᱨᱮ ᱱᱚᱣᱟ ᱠᱚᱭᱮᱠ ᱫᱤᱱ ᱛᱟᱭᱚᱢ ᱜᱮ ᱦᱟᱸᱜ ᱯᱟᱛᱟ ᱯᱚᱨᱚᱵᱽ ᱠᱚ ᱦᱩᱭᱩᱜᱼᱟ᱾ ᱟᱨ ᱱᱚᱰᱮ ᱜᱮ ᱦᱟᱸᱜ ᱢᱤᱫ ᱜᱚᱢᱠᱮ ᱦᱟᱸᱜ ᱵᱚᱱ ᱧᱟᱢ ᱟᱠᱟᱫᱮ ᱛᱟᱵᱚᱱᱟ᱾ ᱱᱚᱰᱮ ᱟᱞᱮ ᱦᱚᱸ ᱫᱟᱬᱟᱱ ᱱᱚᱛᱮ ᱞᱮ ᱦᱮᱡ ᱞᱮᱱᱟ᱾ ᱟᱫᱚ ᱮᱱᱠᱷᱟᱱ ᱦᱟᱸᱜ ᱱᱚᱰᱮ ᱟᱹᱰᱤ ᱥᱟᱹᱛ ᱥᱟᱯᱲᱟᱣ ᱞᱮ ᱧᱮᱞ ᱮᱫᱟ᱾ ᱱᱚᱰᱮ ᱠᱩᱞᱤ ᱠᱩᱯᱩᱞᱤ ᱠᱟᱛᱮᱫ ᱞᱮ ᱵᱟᱰᱟᱭ ᱠᱮᱫᱟ, ᱵᱟᱝᱢᱟ ᱠᱚᱭᱮᱠ ᱫᱤᱱ ᱛᱟᱭᱚᱢ ᱜᱮ ᱦᱟᱸᱜ ᱯᱟᱛᱟ ᱯᱚᱨᱚᱵᱽ ᱠᱚ ᱢᱮᱱᱟᱜᱼᱟ᱾ ᱱᱚᱣᱟ ᱴᱷᱮᱱ ᱦᱟᱸᱜ ᱵᱚᱱ ᱧᱟᱢ ᱟᱠᱟᱫᱮᱭᱟ᱾ ᱟᱪᱪᱷᱟ ᱜᱚᱢᱠᱮ, ᱟᱵᱮᱱ ᱦᱟᱸᱜ ᱱᱚᱣᱟ ᱴᱷᱮᱱ ᱟᱹᱰᱤ ᱠᱟᱢ ᱠᱟᱡᱽ ᱞᱤᱧ ᱧᱮᱞᱮᱫ ᱵᱮᱱᱟ, ᱟᱨ ᱟᱹᱰᱤ ᱦᱟᱸᱜ ᱱᱚᱣᱟ ᱴᱷᱮᱱ ᱦᱟᱸᱜ ᱯᱮ ᱠᱟᱹᱢᱤ ᱦᱚᱪᱚᱭᱮᱫ ᱠᱚ ᱛᱟᱵᱚᱱᱟ᱾ ᱟᱪᱪᱷᱟ, ᱟᱵᱮᱱᱟᱜ ᱜᱚᱢᱠᱮ ᱧᱩᱛᱩᱢ ᱫᱚ ᱦᱟᱸᱜ ᱪᱮᱫ ᱠᱟᱱᱟ? ᱡᱚᱦᱟᱨ, ᱤᱧᱟᱹᱜ ᱧᱩᱛᱩᱢ ᱫᱚ ᱵᱮᱞ ᱴᱩᱰᱩ, ᱛᱮᱞᱠᱩᱯᱤ ᱵᱟᱨᱱᱤᱜᱷᱟᱴ ᱨᱮᱱ ᱡᱮᱱᱟᱨᱮᱞ ᱥᱮᱠᱨᱮᱴᱟᱨᱤ᱾ ᱟᱫᱚ ᱱᱚᱰᱮ ᱱᱩᱠᱩ ᱜᱚᱢᱠᱮ ᱠᱚ ᱡᱟᱝ ᱵᱟᱦᱟ ᱵᱳᱦᱮᱞ ᱜᱷᱟᱴ ᱠᱚ, ᱡᱟᱝ ᱵᱟᱦᱟ ᱵᱳᱦᱮᱞ ᱠᱚ ᱦᱮᱡ ᱟᱠᱟᱱᱟ᱾ ᱡᱟᱝ ᱵᱟᱦᱟ ᱵᱳᱦᱮᱞ ᱛᱟᱭᱚᱢ ᱱᱚᱰᱮ ᱱᱚᱣᱟ ᱫᱩᱲᱩᱵ ᱯᱟᱱᱛᱮ ᱟᱠᱟᱱᱟᱞᱮ᱾ ᱟᱫᱚ ᱱᱚᱰᱮ ᱡᱚᱛᱚ ᱦᱚᱲ ᱜᱮᱵᱚ ᱵᱟᱲᱟᱭᱟ, ᱫᱟᱨᱟᱭ ᱠᱟᱱ 25, 26, 27 ᱢᱟᱨᱪ ᱛᱮᱞᱠᱩᱯᱤ ᱵᱟᱨᱱᱤ ᱜᱷᱟᱴ ᱨᱮ ᱦᱟᱯᱲᱟᱢ ᱠᱚ ᱩᱭᱦᱟᱹᱨ ᱛᱮ ᱵᱚᱸᱜᱟ ᱵᱩᱨᱩ ᱦᱩᱭᱩᱜᱼᱟ᱾ ᱡᱟᱣ ᱥᱮᱨᱢᱟ ᱜᱮ ᱚᱱᱠᱟ ᱜᱮ ᱱᱮᱥ ᱦᱚᱸ ᱥᱟᱹᱛ ᱥᱟᱯᱲᱟᱣ ᱪᱟᱞᱟᱜ ᱠᱟᱱᱟ᱾ ᱟᱵᱚ ᱚᱱᱛᱮ ᱵᱚᱱ ᱧᱮᱞ ᱮᱫᱟ, ᱫᱩᱢᱫᱩᱢᱤ ᱨᱮᱱ ᱛᱤᱨᱞᱟᱹ ᱤᱭᱩᱱᱤᱴ ᱠᱷᱚᱱᱟᱜ ᱠᱚ ᱥᱟᱯᱷᱟ ᱥᱟᱹᱯᱷᱤᱭᱮᱫᱟ, ᱚᱲᱟᱜ ᱨᱚᱝ ᱪᱟᱞᱟᱜ ᱠᱟᱱ ᱛᱟᱵᱚᱱᱟ, ᱯᱮᱱᱰᱮᱞ ᱵᱮᱱᱟᱣ ᱪᱟᱞᱟᱜ ᱠᱟᱱᱟ, ᱮᱠᱫᱚᱢ ᱟᱹᱰᱤ ᱞᱚᱜᱚᱱ ᱠᱟᱹᱢᱤ ᱠᱚ ᱪᱟᱞᱟᱜ ᱠᱟᱱ ᱛᱟᱵᱚᱱᱟ᱾ ᱟᱫᱚ ᱚᱱᱟᱛᱮ ᱫᱤᱥᱚᱢ ᱦᱚᱲ ᱴᱷᱮᱱ ᱟᱨᱫᱟᱥ, ᱫᱤᱱ ᱠᱟᱞᱚᱢ ᱞᱮᱠᱟᱜᱮ ᱱᱮᱥ ᱦᱚᱸ ᱫᱟᱨᱟᱭ ᱠᱟᱱ 25, 26, 27 ᱢᱟᱨᱪ ᱦᱟᱯᱲᱟᱢ ᱠᱚ ᱩᱭᱦᱟᱹᱨ ᱛᱮ ᱱᱚᱣᱟ ᱛᱮᱞᱠᱩᱯᱤ ᱵᱟᱨᱱᱤ ᱜᱷᱟᱴ ᱨᱮ ᱵᱚᱸᱜᱟ ᱵᱩᱨᱩ ᱦᱩᱭᱩᱜᱼᱟ᱾ ᱚᱱᱟ ᱵᱚᱸᱜᱟ ᱵᱩᱨᱩ ᱨᱮ ᱥᱟᱱᱟᱢ ᱠᱚ ᱥᱮᱞᱮᱫᱚᱜ ᱞᱟᱹᱜᱤᱫ ᱱᱮᱦᱚᱨ ᱛᱟᱦᱮᱱ ᱠᱟᱱᱟ᱾ ᱢᱟ ᱦᱤᱡᱩᱜ ᱛᱟᱵᱚᱱ ᱯᱮ ᱥᱟᱱᱟᱢ ᱠᱚ᱾ ᱡᱚᱦᱟᱨ᱾ ᱟᱪᱪᱷᱟ ᱜᱚᱢᱠᱮ, ᱟᱹᱰᱤ ᱱᱟᱯᱟᱭ ᱠᱟᱛᱷᱟ᱾ ᱡᱮᱦᱮᱛᱩ ᱟᱵᱮᱱ ᱦᱟᱸᱜ ᱱᱚᱣᱟ ᱴᱷᱮᱱ ᱡᱟᱞᱮ ᱵᱟᱰᱟᱭ ᱧᱟᱢ ᱠᱮᱫᱟ, ᱟᱵᱮᱱ ᱱᱚᱣᱟ ᱪᱟᱪᱟᱞᱟᱣ ᱠᱩᱢᱩᱴ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱠᱟᱱᱟ ᱵᱮᱱ ᱵᱟᱝ? ᱮᱱᱠᱷᱟᱱ ᱦᱟᱸᱜ ᱟᱹᱰᱤ ᱱᱟᱯᱟᱭᱮᱱᱟ᱾ ᱟᱞᱮ ᱫᱚ ᱦᱟᱸᱜ ᱵᱟᱝᱞᱮ ᱵᱩᱡᱽ ᱫᱟᱲᱮᱭᱟᱜ ᱛᱟᱦᱮᱸᱫ ᱡᱮ ᱟᱵᱮᱱ ᱞᱮᱠᱟᱱ ᱦᱚᱲ ᱞᱮ ᱧᱟᱢ ᱮᱭᱟ ᱢᱮᱱᱛᱮ᱾ ᱢᱮᱱᱠᱷᱟᱱ ᱡᱟᱠ, ᱦᱚᱭᱛᱳ ᱯᱟᱛᱟ ᱯᱚᱨᱚᱵᱽ ᱵᱟᱠᱷᱨᱟ ᱛᱮ ᱱᱤᱛ ᱥᱟᱹᱛ ᱥᱟᱯᱲᱟᱣ ᱠᱟᱛᱮ ᱦᱚᱭᱛᱳ ᱟᱵᱮᱱ ᱛᱮᱦᱮᱧ ᱞᱮ ᱧᱟᱢ ᱠᱮᱫ ᱵᱮᱱᱟ᱾ ᱟᱹᱰᱤ ᱟᱞᱮ ᱦᱚᱸ ᱵᱷᱟᱹᱞᱤ ᱞᱮ ᱵᱩᱡᱽ ᱮᱫᱟ, ᱪᱮᱫᱟᱜ ᱥᱮ ᱱᱚᱣᱟ ᱛᱮᱞᱠᱩᱯᱤ ᱵᱟᱨᱱᱤ ᱜᱷᱟᱴ ᱨᱮᱱᱟᱜ ᱠᱟᱛᱷᱟ ᱫᱚᱞᱮ ᱟᱸᱡᱚᱢ ᱟᱠᱟᱫ ᱜᱮᱭᱟ᱾ ᱟᱞᱮ ᱫᱚ ᱚᱱᱠᱟ ᱫᱚ ᱟᱡᱳᱫᱤᱭᱟᱹ ᱵᱩᱨᱩ ᱥᱩᱨ ᱵᱚᱞᱚᱨᱟᱢᱯᱩᱨ ᱠᱷᱚᱱᱟᱜ ᱞᱮ ᱦᱮᱡ ᱟᱠᱟᱱᱟ᱾ ᱟᱫᱚ ᱮᱱᱠᱷᱟᱱ ᱦᱟᱸᱜ ᱟᱹᱰᱤ ᱨᱟᱹᱥᱠᱟᱹ ᱟᱨ ᱵᱷᱟᱹᱞᱤ ᱵᱩᱡᱽ ᱮᱱᱟ᱾ ᱟᱨ ᱫᱟᱨᱟᱭ ᱠᱟᱱ ᱚᱠᱟ ᱦᱤᱞᱳᱜ ᱦᱚᱸ ᱤᱭᱟᱹ ᱫᱚ, ᱱᱚᱣᱟ ᱫᱚ ᱦᱩᱭᱩᱜ ᱠᱟᱱᱟ 27 ᱛᱟᱹᱨᱤᱠᱷ᱾ ᱦᱮᱸ, 25, 26, 27, ᱯᱮ ᱢᱟᱦᱟ᱾ ᱯᱮ ᱢᱟᱦᱟ ᱦᱩᱭᱩᱜ ᱠᱟᱱᱟ᱾ ᱱᱚᱰᱮ ᱯᱮ ᱢᱟᱦᱟ ᱵᱚᱸᱜᱟ ᱵᱩᱨᱩ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱦᱮᱸ, ᱦᱮᱸ᱾ ᱱᱚᱣᱟ ᱴᱷᱮᱱ ᱢᱤᱫᱴᱟᱝ ᱯᱷᱳᱴᱳ ᱦᱟᱸᱜ ᱵᱚᱱ ᱧᱮᱞᱮ ᱠᱟᱱᱟ, ᱤᱭᱟᱹ ᱵᱚᱱ ᱧᱮᱞ ᱮᱫᱟ᱾ ᱟᱨ ᱱᱩᱭ ᱜᱚᱢᱠᱮ ᱫᱚ ᱦᱟᱸᱜ ᱚᱠᱚᱭ ᱠᱟᱱᱟᱭ? ᱱᱩᱭ ᱫᱚ ᱦᱩᱭᱩᱜ ᱠᱟᱱᱟ ᱵᱩᱫᱷᱚᱱ ᱠᱤᱥᱠᱩ᱾ 1951 ᱥᱟᱞ ᱨᱮ ᱡᱟᱦᱟᱸ ᱯᱩᱭᱞᱟᱹ ᱵᱤᱫᱷᱟᱱ ᱥᱚᱵᱷᱟ ᱵᱷᱳᱴ ᱦᱩᱭ ᱞᱮᱱᱟ, ᱩᱱ ᱚᱠᱛᱚ ᱨᱮᱱ ᱮᱢᱮᱞᱮ ᱛᱟᱦᱮᱸ ᱠᱟᱱᱟ ᱮᱵᱚᱝ ᱯᱮ ᱫᱷᱟᱣ ᱨᱮᱱ ᱮᱢᱮᱞᱮ ᱠᱟᱱᱟ᱾ ᱯᱩᱭᱞᱟᱹ ᱫᱚ ᱱᱚᱣᱟ ᱢᱟᱱ ᱫᱤᱥᱚᱢ ᱫᱚ ᱛᱟᱦᱮᱸ ᱠᱟᱱᱟ ᱵᱤᱦᱟᱨ ᱨᱮ, ᱛᱚᱠᱷᱚᱱ ᱦᱚᱸ ᱮᱢᱮᱞᱮᱭ ᱛᱟᱦᱮᱸ ᱠᱟᱱᱟ᱾ ᱛᱟᱨᱯᱚᱨᱮ ᱵᱮᱝᱜᱚᱞ ᱯᱟᱲᱟᱣ ᱠᱟᱛᱮ ᱦᱚᱸ ᱟᱵᱟᱨ ᱵᱟᱨ ᱫᱷᱟᱣ, ᱢᱟᱱᱮ ᱛᱷᱨᱤ ᱯᱷᱮᱥ ᱨᱮ ᱱᱩᱭ ᱮᱢᱮᱞᱮ ᱠᱟᱱ ᱛᱟᱵᱚᱱᱟᱭ᱾ ᱟᱫᱚ ᱱᱩᱭᱟᱜ ᱥᱴᱮᱪᱩ ᱫᱚ ᱱᱚᱣᱟ ᱦᱚᱛᱮᱡ ᱛᱮ ᱵᱟᱹᱭᱥᱟᱹᱣ ᱠᱟᱱ ᱛᱟᱵᱚᱱᱟ, ᱡᱟᱦᱟᱸ ᱥᱮᱫᱟᱭ ᱛᱮᱞᱠᱩᱯᱤ ᱵᱟᱹᱨᱱᱤᱜᱷᱟᱴ ᱛᱟᱦᱮᱸ ᱠᱟᱱᱟ, ᱚᱱᱟ ᱛᱮᱞᱠᱩᱯᱤ ᱵᱟᱹᱨᱱᱤᱜᱷᱟᱴ ᱫᱚ ᱯᱟᱧᱪᱮᱛ ᱰᱮᱢ ᱡᱚᱠᱷᱚᱱ ᱰᱩᱵᱩᱡ ᱮᱱᱟ, ᱢᱟᱱᱮ ᱟᱲᱮ ᱠᱮᱫᱟ ᱠᱚ ᱮᱵᱚᱝ ᱯᱟᱧᱪᱮᱛ ᱰᱮᱢ ᱛᱮ ᱰᱩᱵᱩᱡ ᱮᱱᱟ᱾ ᱩᱱ ᱥᱚᱢᱚᱭ ᱰᱩᱵᱩᱡ ᱮᱱ ᱠᱷᱟᱱ ᱵᱩᱫᱷᱚᱱ ᱵᱟᱹᱵᱩᱣᱟᱜ ᱱᱮᱛᱨᱤᱛᱛᱚ ᱛᱮ ᱟᱹᱰᱤᱜᱟᱱ ᱥᱟᱱᱛᱟᱲ ᱢᱟᱹᱡᱷᱤ ᱯᱟᱨᱜᱟᱱᱟ ᱠᱚᱣᱟᱜ ᱟᱸᱫᱳᱲ ᱛᱮ ᱰᱤᱵᱤᱥᱤ ᱠᱚᱨᱛᱨᱤᱯᱚᱠᱠᱷᱚ ᱮᱵᱚᱝ ᱵᱷᱟᱨᱚᱛ ᱥᱚᱨᱠᱟᱨ ᱮᱢ ᱛᱮᱠᱤᱱ ᱵᱟᱫᱽᱫᱷᱚᱭᱮᱱᱟ ᱡᱮ ᱛᱮᱞᱠᱩᱯᱤ ᱰᱩᱵᱩᱡ ᱮᱱᱟ, ᱚᱱᱟ ᱞᱮᱱᱰ ᱯᱷᱚᱨ ᱞᱮᱱᱰ ᱱᱤᱛᱤ ᱛᱮ ᱛᱤᱦᱤᱧ ᱡᱟᱦᱟᱸ ᱱᱚᱣᱟ ᱢᱚᱫᱷᱩᱠᱩᱱᱰᱚ ᱡᱟᱯᱟᱜ ᱛᱮᱞᱠᱩᱯᱤ ᱨᱮᱵᱚᱱ ᱛᱤᱸᱜᱩ ᱟᱠᱟᱱᱟ, ᱚᱱᱟ ᱫᱚ 1960 ᱥᱟᱞ ᱠᱷᱚᱱᱟᱜ ᱱᱚᱰᱮ ᱵᱚᱸᱜᱟ ᱵᱩᱨᱩ ᱮᱦᱚᱵ ᱮᱱᱟ, ᱦᱟᱸᱰᱮ ᱡᱚᱠᱷᱚᱱ ᱰᱩᱵᱩᱡ ᱮᱱᱟ᱾ ᱮᱵᱚᱝ ᱟᱵᱚ ᱱᱚᱰᱮ ᱰᱩᱵᱩᱡ ᱨᱮ ᱯᱩᱭᱞᱟᱹ ᱡᱚᱠᱷᱚᱱ ᱞᱮᱱᱰ ᱠᱚ ᱦᱮᱱᱰ ᱳᱵᱷᱟᱨᱟᱫ ᱵᱚᱱᱟ, ᱞᱮᱱᱰ ᱯᱷᱚᱨ ᱞᱮᱱᱰ ᱱᱤᱛᱤ ᱛᱮ ᱟᱵᱚ ᱠᱚ ᱮᱢᱟᱫ ᱵᱚᱱᱟ 33 ᱰᱤᱥᱢᱤᱞ, ᱯᱚᱨᱚᱵᱚᱨᱛᱤ ᱠᱚ ᱮᱢᱟᱫ ᱵᱚᱱᱟ 43 ᱰᱤᱥᱢᱤᱞ, ᱮᱵᱚᱝ ᱯᱚᱨᱚᱵᱚᱨᱛᱤ ᱟᱨᱚ ᱮᱢ ᱮᱢᱛᱮ ᱛᱤᱦᱤᱧ ᱯᱩᱨᱟᱹ 14 ᱮᱠᱚᱨ ᱡᱩᱢᱤ ᱟᱵᱚ ᱥᱚᱨᱠᱟᱨ ᱯᱟᱥᱴᱟ ᱠᱚ ᱱᱚᱣᱟ ᱵᱚᱱ ᱧᱟᱢ ᱟᱠᱟᱫᱟ᱾ ᱮᱵᱚᱝ ᱱᱚᱣᱟ 14 ᱮᱠᱚᱨ ᱡᱩᱢᱤ ᱪᱮᱛᱟᱱ ᱨᱮ ᱟᱵᱚᱣᱟᱜ ᱢᱟᱨᱟᱝ ᱵᱩᱨᱩ ᱯᱩᱨᱩᱫᱷᱩᱞ ᱜᱟᱲ ᱢᱮᱱᱟᱜᱼᱟ, ᱢᱤᱭᱩᱡᱤᱭᱟᱢ ᱢᱮᱱᱟᱜᱼᱟ, ᱰᱚᱨᱢᱮᱴᱚᱨᱤ ᱢᱮᱱᱟᱜᱼᱟ, ᱠᱚᱢᱤᱭᱩᱱᱤᱴᱤ ᱦᱚᱞ ᱢᱮᱱᱟᱜᱼᱟ, ᱨᱟᱱᱱᱟ ᱚᱲᱟᱜ ᱢᱮᱱᱟᱜᱼᱟ, ᱤᱞᱮᱠᱴᱨᱤ ᱢᱮᱱᱟᱜᱼᱟ, ᱵᱟᱛᱷᱨᱩᱢ ᱢᱮᱱᱟᱜᱼᱟ᱾ ᱱᱚᱣᱟ ᱠᱚ ᱯᱷᱮᱥᱤᱞᱤᱴᱤ ᱟᱵᱚ ᱧᱟᱢ ᱟᱠᱟᱫᱟ᱾ ᱟᱨ ᱚᱞᱨᱮᱰᱤ ᱱᱚᱣᱟ ᱫᱮᱣᱟᱞ ᱵᱟᱣᱩᱱᱰᱟᱨᱤ ᱢᱮᱱᱟᱜᱼᱟ, ᱱᱚᱣᱟ ᱫᱮᱣᱟᱞ ᱵᱟᱣᱩᱱᱰᱟᱨᱤ ᱨᱮ ᱟᱵᱚᱣᱟᱜ ᱡᱟᱱᱟᱢ ᱠᱷᱚᱱᱟᱜ ᱜᱩᱡᱩᱜ ᱫᱷᱟᱹᱵᱤᱡ ᱪᱮᱛᱟᱱ ᱨᱮ ᱢᱤᱫᱴᱮᱱ ᱪᱤᱛᱟᱹᱨ ᱠᱚ ᱵᱮᱱᱟᱣ ᱟᱠᱟᱱᱟ᱾ ᱟᱫᱚ ᱫᱟᱨᱟᱭ ᱠᱟᱱ ᱫᱤᱱ ᱨᱮ ᱡᱟᱛᱮ ᱱᱚᱣᱟ ᱟᱵᱚ ᱦᱟᱨᱟ ᱵᱩᱨᱩ ᱫᱟᱲᱮᱭᱟᱜᱼᱟ, ᱮᱵᱚᱝ ᱚᱱᱟ ᱦᱚᱛᱮᱡ ᱛᱮ ᱥᱟᱱᱟᱢ ᱠᱚᱴᱷᱮᱱ ᱱᱮᱦᱚᱨ, ᱛᱮᱞᱠᱩᱯᱤ ᱵᱟᱹᱨᱱᱤ ᱯᱟᱛᱟ ᱨᱮ ᱦᱤᱡᱩᱜ ᱛᱟᱵᱚᱱ ᱯᱮ ᱮᱵᱚᱝ ᱜᱚᱲᱚ ᱮᱢᱚᱜ ᱛᱟᱵᱚᱱ ᱯᱮ᱾ ᱢᱟ ᱡᱚᱦᱟᱨ᱾ ᱟᱹᱰᱤ ᱨᱟᱹᱥᱠᱟᱹ ᱟᱨ ᱵᱷᱟᱹᱜᱤ ᱵᱩᱡᱽ ᱮᱱᱟ, ᱪᱮᱫᱟᱜ ᱥᱮ ᱱᱚᱣᱟ ᱴᱷᱮᱱ ᱢᱤᱫᱴᱟᱝ ᱥᱴᱮᱪᱩ ᱧᱮᱞᱚᱜ ᱠᱟᱱᱟ, ᱥᱩᱫᱷᱩ ᱥᱴᱮᱪᱩ ᱜᱟᱞᱢᱟᱨᱟᱣ ᱨᱮᱱᱟᱜ ᱵᱟᱦᱱᱟ ᱞᱮᱠᱟ, ᱢᱮᱱᱠᱷᱟᱱ ᱟᱹᱰᱤ ᱱᱟᱜᱟᱢ ᱦᱚᱸ ᱵᱟᱰᱟᱭᱮᱱᱟ᱾ ᱟᱨ ᱱᱚᱣᱟ ᱛᱮᱞᱠᱩᱯᱤ ᱵᱟᱹᱨᱱᱤ ᱜᱷᱟᱴ ᱨᱮᱱᱟᱜ ᱚᱠᱟ ᱞᱮᱠᱟ ᱵᱷᱟᱵᱽ ᱠᱟᱛᱮᱫ ᱡᱚᱢᱤ ᱥᱮ ᱡᱟᱭᱜᱟ ᱱᱚᱣᱟ ᱴᱷᱮᱱ ᱵᱚᱱ ᱧᱟᱢ ᱟᱠᱟᱫᱟ, ᱚᱱᱟ ᱨᱮᱱᱟᱜ ᱠᱟᱛᱷᱟ ᱠᱚᱦᱚᱸ ᱱᱚᱣᱟ ᱢᱟᱱᱚᱛᱟᱱ ᱵᱮᱞ ᱴᱩᱰᱩ ᱜᱚᱢᱠᱮ ᱴᱷᱮᱱ ᱠᱷᱚᱱᱟᱜ ᱵᱚᱱ ᱵᱟᱰᱟᱭ ᱧᱟᱢ ᱫᱟᱲᱮᱭᱟᱫᱟ᱾ ᱟᱹᱰᱤ ᱨᱟᱹᱥᱠᱟᱹ ᱞᱮ ᱵᱩᱡᱽ ᱮᱫᱟ ᱟᱞᱮ, ᱪᱮᱫᱟᱜ ᱥᱮ ᱢᱟᱱᱮ ᱱᱚᱰᱮᱱᱟᱜ ᱱᱟᱜᱟᱢ ᱠᱟᱛᱷᱟ ᱠᱚᱦᱚᱸ ᱞᱮ ᱵᱩᱡᱽ ᱠᱮᱫᱟ᱾ ᱩᱱᱟᱹᱜ ᱵᱷᱟᱹᱜᱤ ᱫᱚ ᱢᱟᱲᱟᱝ ᱛᱮᱫᱚ ᱩᱱᱟᱹᱜ ᱫᱚ ᱵᱟᱝᱞᱮ ᱵᱟᱰᱟᱭᱮᱫ ᱛᱟᱦᱮᱸᱫ᱾ ᱱᱤᱛ ᱮᱱᱠᱷᱟᱱ ᱫᱚ ᱡᱟᱠ, ᱟᱨ ᱦᱟᱸᱜ ᱵᱟᱹᱲᱛᱤ ᱫᱚ ᱦᱟᱸᱜ ᱵᱟᱵᱚ ᱜᱚᱞᱯᱷᱚᱭᱮᱫᱟ᱾ ᱱᱤᱭᱟᱹ ᱠᱟᱛᱷᱟ ᱠᱚ ᱤᱭᱟᱹ ᱠᱟᱛᱮᱫ ᱜᱮ, ᱢᱟ ᱛᱚᱵᱮ ᱡᱟᱦᱟᱸ ᱛᱤᱱᱟᱹᱜ ᱱᱚᱣᱟ ᱵᱷᱤᱰᱤᱭᱳ ᱧᱮᱧᱮᱞᱤᱭᱟᱹ ᱠᱚ, ᱱᱚᱣᱟ ᱱᱟᱜᱟᱢ ᱠᱟᱛᱷᱟ ᱟᱨᱦᱚᱸ ᱵᱟᱹᱲᱛᱤ ᱥᱟᱸᱜᱮ ᱦᱚᱲ ᱴᱷᱮᱱ ᱥᱮᱱ ᱥᱮᱴᱮᱨᱚᱜ, ᱚᱱᱟ ᱞᱟᱹᱜᱤᱫ ᱛᱮ ᱱᱚᱣᱟ ᱥᱮᱭᱟᱨ ᱛᱟᱵᱚᱱ ᱯᱮ᱾ ᱱᱤᱭᱟᱹ ᱠᱚ ᱞᱟᱹᱭ ᱠᱟᱛᱮᱫ ᱜᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱮᱫᱟ᱾ ᱢᱟ ᱛᱚᱵᱮ ᱥᱟᱱᱟᱢ ᱠᱚ ᱡᱚᱦᱟᱨ᱾